ᱵᱟᱵᱩᱫᱷᱚᱱ ᱞᱟᱝᱥᱤ ᱤᱭᱩᱴᱩᱵᱽ ᱪᱮᱱᱮᱞ ᱨᱮ ᱥᱟᱱᱟᱢ ᱠᱚ ᱡᱚᱦᱟᱨ᱾ ᱡᱚᱦᱟᱨ ᱜᱮ᱾ ᱤᱧ ᱵᱟᱵᱩᱫᱷᱚᱱ ᱢᱩᱨᱢᱩ ᱟᱨ ᱱᱩᱭ ᱠᱟᱭᱞᱟᱥ ᱢᱩᱨᱢᱩ᱾ ᱦᱮᱸ᱾ ᱛᱮᱦᱮᱧ ᱱᱚᱣᱟ ᱵᱷᱤᱰᱤᱭᱳ ᱨᱮᱞᱤᱧ ᱦᱮᱡ ᱟᱠᱟᱱᱟ᱾ ᱛᱮᱦᱮᱧ ᱟᱹᱞᱤᱧ ᱟᱹᱰᱤ ᱫᱟᱢ ᱨᱮᱱᱟᱜ ᱠᱟᱛᱷᱟ ᱞᱤᱧ ᱞᱟᱹᱭ ᱞᱟᱹᱜᱤᱫ ᱥᱮᱞᱤᱧ ᱜᱟᱞᱢᱟᱨᱟᱣ ᱞᱟᱹᱜᱤᱫ᱾ ᱟᱫᱚ ᱱᱚᱣᱟ ᱜᱮ ᱟᱯᱮ ᱴᱷᱮᱡ ᱟᱹᱞᱤᱧ ᱱᱚᱣᱟ ᱵᱷᱤᱰᱤᱭᱳ ᱦᱚᱛᱮ ᱛᱮᱞᱤᱧ ᱯᱟᱥᱱᱟᱣᱮᱫ ᱠᱟᱱᱟ ᱟᱨ ᱟᱯᱮ ᱴᱷᱮᱡ ᱡᱮᱢᱚᱱ ᱱᱚᱣᱟ ᱠᱟᱛᱷᱟ ᱥᱮᱴᱮᱨᱚᱜ᱾ ᱟᱫᱚ ᱛᱤᱦᱤᱧ ᱚᱠᱟ 22 ᱡᱟᱱᱩᱣᱟᱨᱤ 2024 ᱟᱭᱳᱫᱷᱭᱟ ᱨᱮ ᱨᱟᱢ ᱢᱚᱱᱫᱤᱨ ᱨᱮ ᱚᱠᱟ ᱯᱨᱟᱱ ᱯᱨᱚᱛᱤᱥᱴᱷᱟ ᱦᱩᱭᱩᱜᱼᱟ, ᱟᱨ ᱱᱚᱣᱟ ᱯᱨᱟᱱ ᱯᱨᱚᱛᱤᱥᱴᱷᱟ ᱨᱮ ᱛᱤᱱᱟᱹᱜ ᱨᱟᱢ ᱵᱷᱚᱠᱛᱚ ᱢᱮᱱᱟᱜ ᱠᱚᱣᱟ, ᱱᱚᱰᱮ ᱜᱟᱫᱮᱞ ᱜᱟᱫᱮᱞ ᱠᱚ ᱪᱟᱞᱟᱜᱼᱟ᱾ ᱟᱨ ᱟᱵᱚ ᱵᱷᱟᱨᱚᱛ ᱫᱤᱥᱚᱢ ᱠᱷᱚᱱ ᱵᱟᱨᱦᱮ ᱫᱤᱥᱚᱢ ᱠᱷᱚᱱ ᱦᱚᱸ ᱱᱚᱰᱮ ᱠᱚ ᱦᱮᱡ ᱪᱩᱠᱟᱹᱣ ᱠᱟᱱᱟ᱾ ᱡᱮᱞᱮᱠᱟ ᱵᱚᱱ ᱢᱮᱱ ᱠᱮᱭᱟ ᱱᱮᱯᱟᱞ ᱥᱮ ᱟᱨᱦᱚᱸ ᱮᱴᱟᱜ ᱮᱴᱟᱜ ᱡᱟᱭᱜᱟ ᱠᱷᱚᱡ ᱱᱚᱝᱠᱟ ᱠᱚ ᱦᱮᱡ ᱟᱠᱟᱱᱟ᱾ ᱟᱫᱚ ᱟᱵᱚ ᱥᱟᱱᱛᱟᱞ ᱦᱚᱯᱚᱱ ᱦᱚᱸ ᱯᱟᱥᱮᱡ ᱱᱚᱰᱮ ᱠᱚ ᱪᱟᱞᱟᱜ ᱠᱟᱱᱟ, ᱤᱧᱟᱹᱜ ᱵᱟᱰᱟᱭ ᱨᱮ, ᱥᱮ ᱟᱢᱟᱜ ᱵᱟᱰᱟᱭ ᱨᱮ ᱪᱮᱫ ᱞᱮᱠᱟ? ᱱᱚᱰᱮ ᱦᱚᱸ ᱥᱟᱱᱛᱟᱞ ᱦᱚᱯᱚᱱ ᱠᱚ ᱪᱟᱞᱟᱣ, ᱟᱫᱚ ᱚᱱᱮ ᱢᱤᱫᱴᱮᱱ ᱡᱟᱦᱟᱸ ᱵᱚᱞᱮ ᱜᱩᱜᱚᱞ ᱥᱟᱨᱪ ᱠᱷᱚᱡ ᱦᱚᱸ ᱧᱟᱢᱚᱜ ᱠᱟᱱᱟ ᱥᱮ ᱦᱳᱣᱟᱴᱥᱮᱯ ᱮᱢᱟᱱ ᱠᱚᱨᱮ ᱦᱚᱸ ᱵᱷᱟᱭᱨᱟᱞᱚᱜ ᱠᱟᱱᱟ, ᱚᱸᱰᱮᱱᱟᱜ ᱚᱠᱟ ᱟᱭᱳᱫᱷᱭᱟ ᱟᱭᱳᱫᱷᱭᱟ ᱫᱷᱟᱢ ᱡᱟᱝᱥᱚᱱ᱾ ᱡᱟᱝᱥᱚᱱ, ᱚᱸᱰᱮ ᱠᱚ ᱚᱞ ᱠᱟᱫᱟ, ᱚᱸᱰᱮ ᱚᱞᱪᱤᱠᱤ ᱛᱮᱦᱚᱸ ᱠᱚ ᱚᱞ ᱠᱟᱫᱟ᱾ ᱟᱫᱚ ᱚᱞᱪᱤᱠᱤ ᱞᱤᱯᱤ ᱫᱚ ᱱᱤᱛᱚᱜ ᱵᱚᱞᱮ ᱟᱵᱚ ᱠᱷᱟᱥ ᱠᱟᱨ ᱛᱮᱫᱚ ᱟᱵᱚ ᱥᱟᱱᱛᱟᱲ ᱦᱚᱯᱚᱱ ᱞᱟᱹᱜᱤᱫ ᱜᱮ ᱵᱮᱱᱟᱣ ᱠᱟᱱ ᱞᱮᱠᱟᱛᱮ ᱵᱩᱡᱷᱟᱹᱜ ᱠᱟᱱᱟ, ᱚᱱᱠᱟ ᱜᱮ ᱯᱨᱚᱪᱟᱨ ᱯᱨᱚᱥᱟᱨ ᱠᱟᱱᱟ᱾ ᱟᱫᱚ ᱡᱩᱫᱤ ᱚᱞ ᱠᱟᱱ ᱠᱷᱟᱡ ᱚᱸᱰᱮ ᱱᱚᱣᱟ ᱜᱮᱠᱚ ᱢᱮᱱ ᱦᱚᱪᱚᱭᱮᱫ ᱠᱟᱱᱟ ᱵᱚᱞᱮ ᱱᱚᱣᱟ ᱯᱟᱦᱴᱟ ᱨᱮᱱ ᱦᱚᱲ ᱦᱚᱸ ᱱᱚᱰᱮ ᱠᱚ ᱦᱮᱡ ᱥᱮᱴᱮᱨ ᱫᱟᱲᱮᱭᱟᱜᱼᱟ᱾ ᱥᱮ ᱱᱚᱣᱟ ᱧᱮᱞ ᱠᱟᱛᱮ ᱱᱚᱰᱮ ᱜᱚᱨᱚᱵᱽ ᱠᱚ ᱵᱩᱡᱷᱟᱹᱣ ᱫᱟᱲᱮᱭᱟᱜᱼᱟ ᱡᱮ ᱚᱞᱪᱤᱠᱤ ᱛᱮᱦᱚᱸ ᱟᱭᱳᱫᱷᱭᱟ ᱫᱷᱟᱢ ᱡᱟᱝᱥᱚᱱ ᱨᱮᱠᱚ ᱚᱞ ᱟᱠᱟᱫᱟ᱾ ᱦᱮᱸ, ᱦᱮᱸ᱾ ᱟᱫᱚ ᱚᱱᱟᱜᱮ ᱟᱫᱚ ᱠᱚ ᱚᱞ ᱟᱠᱟᱫᱟ, ᱟᱫᱚ ᱪᱮᱫ ᱞᱮᱠᱟ ᱠᱚ ᱚᱞ ᱟᱠᱟᱫᱟ, ᱟᱫᱚ ᱢᱟ ᱚᱱᱟᱜᱮ ᱞᱟᱹᱭ ᱠᱚ ᱛᱟᱵᱚᱱ ᱢᱮ ᱛᱷᱚᱲᱟ᱾ ᱚᱸᱰᱮ ᱠᱚ ᱚᱞ ᱟᱠᱟᱫᱟ, ᱚᱠᱟ ᱫᱚ ᱦᱤᱱᱫᱤ ᱵᱷᱟᱥᱟ ᱛᱮᱠᱚ ᱚᱞ ᱠᱟᱫᱟ᱾ ᱦᱤᱱᱫᱤ ᱵᱷᱟᱥᱟ ᱛᱮᱢᱟ ᱦᱚᱸᱜᱼᱚᱭ ᱤᱧ ᱞᱟᱹᱭ ᱠᱮᱫ ᱟᱭᱳᱫᱷᱭᱟ ᱫᱷᱟᱢ ᱡᱚᱝᱥᱚᱱ, ᱱᱚᱣᱟ ᱠᱚ ᱚᱞ ᱠᱟᱫᱟ᱾ ᱥᱟᱶᱛᱮ ᱦᱤᱱᱫᱤ ᱵᱷᱟᱥᱟ ᱠᱷᱚᱡ ᱮᱴᱟᱜ ᱮᱴᱟᱜ ᱵᱷᱟᱥᱟ ᱛᱮ, ᱡᱮᱞᱮᱠᱟ ᱢᱟᱞᱭᱟᱞᱟᱢ, ᱛᱮᱞᱜᱩ, ᱩᱨᱫᱩ, ᱱᱚᱣᱟ ᱠᱚ ᱯᱟᱹᱨᱥᱤ ᱛᱮᱦᱚᱸ ᱠᱚ ᱚᱞ ᱠᱟᱫᱟ᱾ ᱟᱫᱚ ᱚᱸᱰᱮ ᱠᱚ ᱚᱞ ᱠᱟᱫᱟ ᱟᱭᱳᱫᱷᱭᱟ ᱫᱷᱟᱢ ᱡᱚᱝᱥᱚᱱ᱾ ᱦᱮᱸ᱾ ᱱᱚᱣᱟ ᱢᱟ ᱦᱤᱱᱫᱤ ᱠᱟᱛᱷᱟ ᱛᱮᱠᱚ ᱚᱞ ᱠᱟᱫᱟ᱾ ᱚᱞᱪᱤᱠᱤ ᱛᱮ ᱪᱮᱫ ᱞᱮᱠᱟ ᱠᱚ ᱚᱞ ᱠᱟᱫᱟ? ᱟᱫᱚ ᱚᱞᱪᱤᱠᱤ ᱛᱮ ᱱᱚᱰᱮ ᱠᱚ ᱚᱞ ᱠᱟᱫᱟ ᱟᱭᱳᱫᱷᱭᱟ ᱫᱟᱢ ᱡᱚᱝᱥᱚᱱ᱾ ᱢᱮᱱᱠᱷᱟᱱ ᱟᱭᱳᱫᱷᱭᱟ ᱢᱟ ᱮᱱᱛᱮᱫ ᱦᱤᱱᱫᱤ ᱠᱟᱱ ᱪᱟᱦᱮ ᱥᱟᱱᱛᱟᱞᱤ ᱠᱟᱱ, ᱡᱟᱦᱟᱱᱟᱜ ᱛᱮᱜᱮ ᱟᱭᱳᱫᱷᱭᱟ ᱜᱮᱢ ᱢᱮᱱ ᱫᱟᱲᱮᱭᱟᱜᱼᱟ᱾ ᱪᱮᱫᱟᱜ ᱡᱮ ᱚᱸᱰᱮ ᱫᱚ ᱡᱟᱭᱜᱟ ᱨᱮᱭᱟᱜ ᱧᱩᱛᱩᱢ ᱠᱟᱱᱟ᱾ ᱢᱮᱱᱠᱷᱟᱡ ᱚᱠᱟ ᱫᱷᱟᱢ, ᱫᱷᱟᱢ ᱫᱚ ᱢᱤᱫᱴᱮᱡ ᱦᱤᱱᱫᱤ ᱯᱟᱹᱨᱥᱤ ᱨᱮᱭᱟᱜ ᱠᱟᱱᱟ᱾ ᱟᱨ ᱱᱚᱜᱼᱚᱭ ᱚᱠᱟ ᱚᱱᱟ ᱫᱷᱟᱢ ᱨᱮᱭᱟᱜ ᱫᱚᱵᱚᱱ ᱢᱮᱱ ᱠᱮᱭᱟ ᱡᱮ ᱚᱠᱟ ᱫᱚ ᱯᱩᱡᱟᱹ ᱯᱟᱴ ᱡᱟᱭᱜᱟ ᱠᱟᱱᱟ, ᱥᱮ ᱚᱸᱰᱮ ᱚᱱᱟ ᱯᱩᱡᱟᱹ ᱯᱟᱴ ᱡᱟᱭᱜᱟ ᱜᱮ ᱮᱱᱛᱮᱢ ᱢᱮᱱ ᱫᱟᱲᱮ ᱠᱮᱭᱟ, ᱫᱷᱟᱢ ᱫᱚᱵᱚᱱ ᱢᱮᱛᱟᱜ ᱠᱟᱱᱟ ᱦᱤᱱᱫᱤ ᱠᱟᱛᱷᱟ ᱛᱮ᱾ ᱢᱮᱱᱠᱷᱟᱡ ᱚᱠᱟ ᱚᱞᱪᱤᱠᱤ ᱛᱮᱠᱚ ᱚᱞ ᱟᱠᱟᱫ, ᱚᱱᱟ ᱫᱚ ᱫᱟᱢ ᱠᱚ ᱚᱞ ᱟᱠᱟᱫᱟ᱾ ᱟᱨ ᱫᱟᱢ ᱛᱮ ᱤᱧ ᱵᱟᱹᱧ ᱵᱩᱡᱷᱟᱹᱣ ᱫᱟᱲᱮᱭᱟᱜ ᱠᱟᱱᱟ, ᱵᱚᱞᱮ ᱪᱮᱫ ᱱᱚᱣᱟ ᱫᱷᱟᱢ ᱨᱮᱭᱟᱜ ᱥᱟᱱᱛᱟᱲᱤ ᱫᱚ ᱫᱟᱢ ᱠᱟᱱᱟ ᱥᱮ ᱪᱮᱫ? ᱠᱟᱱᱟ ᱥᱮ ᱪᱮᱫ ᱞᱮᱠᱟ, ᱚᱱᱟ ᱜᱮ ᱵᱚᱞᱮ ᱵᱩᱡᱷᱟᱹᱣ ᱨᱮᱭᱟᱜ ᱠᱟᱛᱷᱟ᱾ ᱦᱮᱸ᱾ ᱟᱫᱚ ᱱᱚᱜᱼᱚᱭ ᱚᱠᱚᱭᱴᱟᱜ ᱚᱞ ᱟᱠᱟᱫ, ᱟᱫᱚ ᱱᱩᱭ ᱪᱮᱫ ᱞᱮᱠᱟᱭ ᱚᱞ ᱠᱮᱫᱟ, ᱪᱮᱫ ᱞᱮᱠᱟ ᱢᱚᱱᱮ ᱠᱟᱛᱮ, ᱟᱭᱟᱜ ᱢᱚᱱᱮ ᱛᱮᱫᱚ ᱴᱷᱤᱠ ᱜᱮ ᱚᱞ ᱠᱟᱫᱟ᱾ ᱡᱩᱫᱤ ᱩᱱᱤ ᱚᱞ ᱟᱠᱟᱫ ᱠᱷᱟᱡ ᱫᱟᱢ, ᱵᱚᱞᱮ ᱟᱡ ᱵᱟᱲᱟᱭ ᱫᱟᱢ, ᱦᱮᱸ᱾ ᱛᱚᱵᱮ ᱦᱩᱭ ᱫᱟᱲᱮᱭᱟᱜᱼᱟ ᱚᱠᱚᱭ ᱥᱟᱵᱟᱫ ᱠᱚ ᱵᱮᱱᱟᱣᱮᱫ ᱠᱟᱱᱟ᱾ ᱥᱟᱵᱟᱫ ᱫᱚ ᱯᱟᱥᱮᱡ ᱠᱚ ᱵᱮᱱᱟᱣ ᱟᱠᱟᱫ ᱱᱟᱣᱟ ᱥᱟᱵᱟᱫ, ᱵᱚᱞᱮ ᱫᱷᱟᱢ ᱨᱮᱭᱟᱜ ᱫᱚ ᱥᱟᱱᱛᱟᱲᱤ ᱫᱚ ᱫᱟᱢ᱾ ᱫᱟᱢ ᱦᱩᱭᱩᱜᱼᱟ᱾ ᱦᱮᱸ᱾ ᱟᱫᱚ ᱦᱩᱭ ᱫᱟᱲᱮᱭᱟᱜᱼᱟ ᱚᱱᱟ ᱦᱚᱸ᱾ ᱟᱫᱚ ᱱᱚᱣᱟ ᱜᱮ ᱠᱚᱱᱯᱷᱤᱭᱩᱡᱽ ᱫᱚ ᱵᱩᱡᱷᱟᱹᱜ ᱠᱟᱱᱟ᱾ ᱦᱮᱸ᱾ ᱟᱫᱚ ᱩᱱᱤ ᱚᱱᱠᱟ ᱦᱩᱫᱤᱥ ᱠᱟᱛᱮ ᱚᱞ ᱠᱟᱫᱟ ᱥᱮ ᱵᱚᱞᱮ ᱵᱷᱩᱞᱮ ᱚᱞ ᱠᱟᱫᱟ? ᱫᱷᱟᱢ ᱠᱟᱛᱷᱟ ᱜᱮ ᱵᱚᱞᱮ ᱚᱞ ᱚᱞᱛᱮ ᱵᱷᱩᱞ ᱠᱮᱫᱟ, ᱫᱟᱢᱮ ᱚᱞ ᱠᱮᱫᱟ᱾ ᱦᱮᱸ᱾ ᱟᱫᱚ ᱚᱱᱟᱜᱮ ᱦᱩᱫᱤᱥ ᱨᱮᱭᱟᱜ ᱠᱟᱛᱷᱟ ᱫᱚ᱾ ᱦᱮᱸ᱾ ᱟᱨᱦᱚᱸ ᱮᱴᱟᱜ ᱡᱟᱭᱜᱟ ᱨᱮᱦᱚᱸ ᱠᱚ ᱚᱞ ᱠᱟᱫᱟ ᱡᱮ ᱚᱸᱰᱮ ᱨᱟᱢ ᱠᱤ ᱯᱟᱹᱲᱤ, ᱨᱟᱢ ᱠᱤ ᱯᱟᱹᱲᱤ ᱦᱤᱱᱫᱤ ᱠᱟᱛᱷᱟ ᱛᱮᱠᱚ ᱚᱞ ᱠᱟᱫᱟ᱾ ᱦᱮᱸ᱾ ᱟᱨ ᱥᱟᱶᱛᱮ ᱚᱸᱰᱮ ᱫᱚᱠᱚ ᱚᱞ ᱠᱟᱫᱟ ᱚᱞᱪᱤᱠᱤ ᱫᱚ ᱨᱟᱢ ᱠᱤ ᱯᱟᱹᱰᱤ᱾ ᱯᱟᱹᱰᱤ᱾ ᱟᱨ ᱦᱮᱸ, ᱟᱫᱚ ᱱᱚᱣᱟ ᱯᱟᱹᱰᱤ ᱜᱮ ᱤᱧ ᱵᱟᱹᱧ ᱵᱩᱡᱷᱟᱹᱣ ᱫᱟ, ᱪᱮᱫ ᱠᱟᱛᱷᱟ ᱠᱟᱱᱟ? ᱯᱟᱹᱲᱤ ᱦᱚᱸᱪᱚ ᱚᱞ ᱫᱟᱲᱮ ᱠᱚᱜ ᱜᱮ᱾ ᱯᱟᱹᱲᱤ ᱦᱚᱸ ᱚᱞ ᱫᱟᱲᱮ ᱠᱚᱜ ᱜᱮᱭᱟ᱾ ᱟᱫᱚ ᱯᱟᱹᱰᱤ ᱚᱞ ᱠᱟᱫᱟ᱾ ᱯᱟᱹᱰᱤ, ᱟᱫᱚ ᱯᱟᱥᱮᱡ ᱚᱱᱟ ᱯᱟᱹᱲᱤ ᱨᱮᱭᱟᱜ ᱠᱟᱛᱷᱟ ᱥᱟᱱᱛᱟᱲᱤ ᱫᱚ ᱯᱟᱹᱰᱤ ᱦᱩᱭᱩᱜᱼᱟ᱾ ᱯᱟᱹᱰᱤ ᱦᱩᱭᱩᱜᱼᱟ ᱯᱟᱥᱮᱡ, ᱥᱟᱵᱟᱫ ᱯᱟᱥᱮᱡ ᱚᱱᱟ ᱨᱮᱭᱟᱜ ᱵᱟᱝ? ᱦᱮᱸ, ᱟᱨ ᱟᱫᱚ ᱱᱚᱣᱟ ᱯᱟᱹᱲᱤ ᱦᱚᱸ ᱤᱧ ᱫᱚ ᱵᱟᱹᱧ ᱵᱩᱡᱷᱟᱹᱣ ᱫᱟ, ᱦᱤᱱᱫᱤ ᱠᱟᱛᱷᱟ ᱠᱟᱱ ᱜᱮᱭᱟ ᱯᱟᱹᱲᱤ, ᱢᱮᱱᱠᱷᱟᱱ ᱯᱟᱹᱲᱤ ᱨᱮᱭᱟᱜ ᱫᱚ ᱪᱮᱫ ᱟᱢ ᱵᱩᱡᱷᱟᱹᱣ ᱫᱟᱲᱮᱭᱟᱜ ᱠᱟᱱᱟ? ᱤᱧ ᱦᱚᱸ ᱵᱟᱹᱧ ᱵᱩᱡᱽ ᱠᱟᱫᱟ, ᱟᱫᱚ ᱱᱚᱜᱼᱚᱭ ᱩᱱᱟᱹᱜ ᱫᱤᱱ ᱯᱟᱲᱦᱟᱣ ᱵᱟᱲᱟ ᱠᱟᱛᱮ ᱚᱱᱟ ᱠᱚ ᱵᱟᱝ ᱧᱟᱢ ᱠᱟᱱᱟ, ᱟᱫᱚ ᱧᱮᱞ ᱦᱩᱭᱩᱜᱼᱟ᱾ ᱰᱤᱠᱥᱱᱟᱨᱤ ᱨᱮ ᱧᱮᱞ ᱦᱩᱭᱩᱜᱼᱟ, ᱚᱱᱟ ᱨᱮᱭᱟᱜ ᱪᱮᱫ ᱢᱟᱱᱮ ᱦᱩᱭᱩᱜ ᱠᱟᱱᱟ᱾ ᱟᱨ ᱚᱱᱟ ᱧᱮᱞ ᱠᱟᱛᱮ ᱱᱚᱣᱟ ᱯᱟᱹᱰᱤ, ᱱᱚᱣᱟ ᱦᱚᱸ ᱧᱮᱞ ᱦᱩᱭᱩᱜᱼᱟ᱾ ᱪᱮᱫᱟᱜ ᱥᱮ ᱟᱵᱚ ᱥᱟᱱᱛᱟᱞᱤ ᱥᱟᱵᱟᱫ ᱨᱮ ᱚᱱᱠᱟᱱ ᱥᱚᱵᱫᱚ ᱠᱳᱥ ᱵᱟᱹᱱᱩᱜᱼᱟ ᱚᱱᱟ ᱠᱚᱨᱮᱱᱟᱜ᱾ ᱪᱮᱫᱟᱜ ᱥᱮ ᱱᱩᱠᱩᱣᱟᱜ ᱯᱟᱹᱨᱥᱤ ᱡᱩᱫᱟᱹ ᱜᱮᱭᱟ, ᱟᱵᱚᱣᱟᱜ ᱯᱟᱹᱨᱥᱤ ᱡᱩᱫᱟᱹ ᱜᱮᱭᱟ᱾ ᱟᱫᱚ ᱚᱱᱟ ᱞᱮᱠᱟᱛᱮ ᱟᱵᱚ ᱡᱚᱛᱚ ᱠᱟᱛᱷᱟ ᱵᱩᱡᱷᱟᱹᱣ ᱫᱚ ᱢᱩᱥᱠᱤᱞ ᱧᱚᱜ ᱜᱮᱭᱟ᱾ ᱦᱮᱸ᱾ ᱟᱫᱚ ᱦᱩᱭ ᱫᱟᱲᱮᱭᱟᱜᱼᱟ, ᱟᱫᱚ ᱱᱤᱛᱚᱜ ᱠᱟᱱ ᱫᱤᱱ ᱨᱮ ᱯᱟᱥᱮᱡ ᱚᱱᱟ ᱠᱚ ᱟᱵᱚ ᱥᱟᱱᱛᱟᱲ ᱨᱮᱱ ᱠᱚ ᱵᱮᱱᱟᱣᱮᱫ ᱠᱟᱱ ᱚᱱᱟ ᱥᱟᱵᱟᱫ ᱨᱮᱭᱟᱜ, ᱚᱱᱟ ᱥᱮ ᱥᱟᱵᱟᱫ ᱠᱚ ᱟᱵᱚ ᱥᱟᱱᱛᱟᱲᱤ ᱛᱮ᱾ ᱟᱫᱚ ᱚᱱᱟᱜᱮ ᱪᱮᱫ ᱞᱮᱠᱟ ᱚᱸᱰᱮ ᱠᱚ ᱪᱤᱠᱟᱹᱣ ᱠᱟᱫᱟ, ᱟᱫᱚ ᱢᱮᱱᱠᱷᱟᱱ ᱚᱠᱚᱭ ᱠᱚ ᱪᱟᱞᱟᱜᱼᱟ, ᱥᱮᱴᱮᱨᱚᱜᱼᱟ ᱠᱚ, ᱟᱵᱚ ᱦᱚᱲ ᱞᱟᱹᱭ ᱫᱟᱲᱮᱭᱟᱜᱼᱟ ᱢᱚᱡᱽ ᱛᱮ᱾ ᱦᱮᱸ, ᱟᱨ ᱠᱚ ᱥᱮᱴᱮᱨᱚᱜᱼᱟ, ᱚᱞ ᱪᱤᱠᱤ ᱠᱚ ᱧᱮᱞᱟ, ᱟᱹᱰᱤ ᱜᱚᱨᱚᱵᱽ ᱜᱮᱠᱚ ᱵᱩᱡᱷᱟᱹᱣᱟ᱾ ᱦᱮᱸ᱾ ᱟᱫᱚ ᱚᱠᱚᱭ ᱵᱟᱲᱟᱭᱟ, ᱟᱫᱚ ᱩᱱᱠᱩ ᱫᱚ ᱮᱱᱛᱮ ᱟᱹᱰᱤ ᱜᱚᱨᱚᱵᱽ ᱜᱮᱠᱚ ᱟᱹᱭᱠᱟᱹᱣᱟ᱾ ᱦᱮᱸ, ᱦᱮᱸ᱾ ᱚᱞ ᱪᱤᱠᱤ ᱠᱚ ᱵᱟᱲᱟᱭᱟ, ᱯᱟᱲᱦᱟᱜ ᱠᱚ᱾ ᱟᱨ ᱚᱠᱚᱭ ᱠᱚ ᱵᱟᱠᱚ ᱵᱟᱲᱟᱭᱟ ᱦᱟᱸᱜ, ᱠᱷᱟᱹᱞᱤ ᱠᱚ ᱧᱮᱞ ᱮᱫᱟ, ᱢᱟᱱᱮ ᱫᱚ ᱚᱞ ᱪᱤᱠᱤ ᱠᱟᱱᱟ, ᱱᱩᱠᱩ ᱫᱚ ᱟᱨᱦᱚᱸ ᱡᱟᱹᱥᱛᱤ ᱜᱚᱨᱚᱵᱽ ᱠᱚ ᱟᱹᱭᱠᱟᱹᱣᱟ ᱦᱟᱸᱜ᱾ ᱢᱮᱱᱠᱷᱟᱱ ᱚᱱᱟᱨᱮ ᱵᱷᱩᱞ ᱪᱮᱫ ᱠᱚ ᱚᱞ ᱠᱟᱫᱟ, ᱚᱱᱟ ᱫᱚ ᱵᱟᱠᱚ ᱵᱩᱡᱷᱟᱹᱣ ᱫᱟᱲᱮᱭᱟᱜᱼᱟ᱾ ᱥᱮ ᱵᱷᱩᱞ ᱥᱮ ᱚᱱᱟ ᱥᱟᱹᱦᱤ ᱜᱮ ᱮᱱᱛᱮᱫ, ᱤᱧ ᱦᱚᱸ ᱚᱱᱟ ᱵᱷᱩᱞ ᱫᱚ ᱱᱤᱛᱚᱜ ᱦᱟᱹᱵᱤᱡ ᱵᱟᱹᱧ ᱢᱮᱛᱟᱣᱟᱜ ᱠᱟᱱᱟ ᱡᱮ ᱵᱷᱩᱞ ᱠᱟᱱᱟ᱾ ᱪᱮᱫᱟᱜ ᱡᱮ ᱚᱱᱮᱧ ᱢᱮᱱ ᱠᱮᱫ ᱞᱮᱠᱟ ᱡᱮ ᱚᱱᱟ ᱫᱷᱟᱢ ᱨᱮᱭᱟᱜ ᱥᱟᱱᱛᱟᱞᱤ ᱛᱮ ᱯᱟᱥᱮᱡ ᱫᱟᱢ ᱠᱚ ᱦᱩᱭ ᱦᱚᱪᱚ ᱟᱠᱟᱫ᱾ ᱦᱩᱭ ᱦᱚᱪᱚ ᱟᱠᱟᱫ, ᱚᱱᱟ ᱦᱚᱸ ᱦᱩᱭᱩᱜᱼᱟ᱾ ᱟᱨ ᱯᱟᱹᱲᱤ ᱨᱮᱭᱟᱜ ᱠᱟᱛᱷᱟ ᱜᱮ ᱯᱟᱥᱮᱡ ᱯᱟᱹᱰᱤ ᱠᱚ ᱦᱩᱭ ᱦᱚᱪᱚ ᱟᱠᱟᱫ᱾ ᱦᱮᱸ, ᱦᱮᱸ᱾ ᱢᱮᱱᱠᱷᱟᱱ ᱦᱟᱸᱰᱮ ᱠᱚ ᱚᱞ ᱠᱟᱫᱟ ᱨᱟᱢ ᱠᱤ ᱯᱟᱹᱰᱤ᱾ ᱢᱟᱱᱮ ᱠᱤ ᱦᱚᱸᱛᱚ ᱦᱤᱱᱫᱤ ᱠᱟᱛᱷᱟ ᱠᱟᱱ ᱜᱮᱭᱟ᱾ ᱦᱮᱸ᱾ ᱛᱚ ᱠᱤ ᱨᱮᱭᱟᱜ ᱢᱟᱱᱮ ᱥᱟᱱᱛᱟᱞᱤ ᱛᱮ ᱦᱩᱭᱩᱜ ᱡᱟᱹᱨᱩᱲ ᱛᱟᱦᱮᱸ ᱠᱟᱱᱟ᱾ ᱚᱱᱠᱟ ᱞᱮᱠᱟᱛᱮ᱾ ᱟᱫᱚ ᱚᱸᱰᱮ ᱢᱟ ᱚᱞᱪᱤᱠᱤ ᱛᱮᱦᱚᱸ ᱠᱤ ᱜᱮᱠᱚ ᱚᱞ ᱠᱟᱜ᱾ ᱚᱞᱪᱤᱠᱤ ᱛᱮᱦᱚᱸ ᱠᱚ ᱠᱤ ᱜᱮᱠᱚ ᱚᱞ ᱠᱟᱫᱟ, ᱦᱮᱸ᱾ ᱨᱟᱢ ᱠᱤ ᱯᱟᱹᱰᱤ᱾ ᱚᱱᱟ ᱞᱮᱠᱟ ᱛᱮ ᱵᱩᱡᱷᱟᱹᱜ ᱠᱟᱱᱟ ᱚᱞᱪᱤᱠᱤ ᱛᱮ᱾ ᱛᱚᱵᱮ ᱚᱞᱪᱤᱠᱤ ᱢᱟᱱᱮ ᱞᱤᱯᱤ ᱛᱮ, ᱦᱮᱸ᱾ ᱚᱞᱪᱤᱠᱤ ᱞᱤᱯᱤ ᱛᱮ ᱚᱱᱟ ᱠᱟᱛᱷᱟ ᱜᱮᱠᱚ ᱚᱞ ᱠᱟᱫᱟ᱾ ᱚᱱᱟ ᱠᱟᱛᱷᱟ ᱠᱚ ᱚᱞ ᱠᱟᱫᱟ, ᱢᱮᱱᱠᱷᱟᱱ ᱵᱷᱩᱞ ᱠᱚ ᱚᱞ ᱠᱟᱫᱟ᱾ ᱦᱮᱸ᱾ ᱯᱟᱹᱰᱤ, ᱦᱟᱸᱰᱮ ᱯᱟᱹᱲᱤ ᱠᱚ ᱚᱞ ᱛᱟᱦᱮᱸ ᱠᱟᱱᱟ᱾ ᱦᱮᱸ, ᱦᱮᱸ᱾ ᱛᱚᱵᱮ ᱚᱱᱟ ᱫᱚ ᱵᱷᱩᱞ ᱜᱮᱭᱟ᱾ ᱛᱚᱵᱮ ᱦᱟᱱᱟᱴᱟᱜ ᱦᱚᱸ ᱛᱚᱵᱮ ᱚᱱᱟ ᱦᱚᱸ ᱚᱱᱠᱟ ᱜᱮᱠᱚ ᱚᱞ ᱠᱟᱫᱟ᱾ ᱦᱩᱭ ᱫᱟᱲᱮᱭᱟᱜᱼᱟ ᱚᱱᱠᱟ ᱜᱮ᱾ ᱟᱫᱚ ᱱᱚᱣᱟ ᱥᱟᱭᱤᱱ ᱵᱳᱨᱰ ᱠᱚ ᱚᱠᱟ ᱢᱤᱫᱴᱮᱡ ᱵᱷᱟᱭᱨᱟᱞᱚᱜ ᱠᱟᱱᱟ ᱦᱳᱣᱟᱴᱥᱮᱯ ᱜᱨᱩᱯ ᱠᱚᱨᱮ ᱟᱹᱰᱤ ᱠᱟᱡᱟᱠ, ᱡᱮ ᱟᱭᱳᱫᱷᱭᱟ ᱫᱷᱟᱢ ᱡᱚᱱᱥᱚᱝ ᱱᱚᱣᱟ ᱚᱞ ᱠᱟᱛᱮ, ᱡᱮ ᱟᱭᱢᱟ ᱯᱟᱹᱨᱥᱤ ᱛᱮᱠᱚ ᱚᱞ ᱠᱟᱜ, ᱱᱚᱣᱟ ᱵᱷᱟᱭᱨᱟᱞᱚᱜ ᱠᱟᱱᱟ᱾ ᱟᱨᱦᱚᱸ ᱱᱚᱝᱠᱟ ᱜᱮ ᱥᱟᱭᱤᱱ ᱵᱳᱨᱰ, ᱮᱴᱟᱜ ᱥᱟᱭᱤᱱ ᱵᱳᱨᱰ ᱨᱮᱠᱚ ᱚᱞ ᱠᱟᱫᱟ, ᱨᱟᱢ ᱠᱤ ᱯᱟᱹᱲᱤ, ᱦᱤᱱᱫᱤ ᱠᱟᱛᱷᱟ ᱛᱮ, ᱟᱨ ᱚᱱᱟ ᱚᱞ ᱪᱤᱠᱤ ᱛᱮ ᱚᱠᱟᱧ ᱢᱮᱱ ᱠᱮᱫ ᱡᱮ ᱨᱟᱢ ᱠᱤ ᱯᱟᱹᱰᱤ᱾ ᱟᱫᱚ ᱱᱚᱣᱟ ᱠᱚᱦᱚᱸ ᱟᱯᱮ ᱯᱮ ᱧᱮᱞ ᱫᱟᱲᱮᱭᱟᱜᱼᱟ, ᱱᱚᱣᱟ ᱜᱩᱜᱚᱞ ᱨᱮ ᱪᱟᱞᱟᱣ ᱠᱟᱛᱮ, ᱜᱩᱜᱚᱞ ᱥᱟᱨᱪ, ᱟᱨ ᱱᱚᱣᱟ ᱨᱮ ᱪᱟᱞᱟᱣ ᱠᱟᱛᱮ ᱟᱯᱮ ᱯᱮ ᱧᱮᱞ ᱫᱟᱲᱮᱭᱟᱜᱼᱟ᱾ ᱟᱫᱚ ᱱᱚᱣᱟ ᱵᱷᱤᱰᱤᱭᱳ ᱫᱚ ᱱᱚᱰᱮ ᱜᱮ ᱞᱟᱝ ᱢᱩᱪᱟᱹᱫᱟ᱾ ᱦᱮᱸ, ᱟᱹᱰᱤ ᱡᱤᱞᱤᱧᱚᱜ ᱠᱟᱱᱟ, ᱵᱟᱠᱷᱟᱡ ᱱᱩᱠᱩ ᱠᱚᱦᱚᱸ ᱟᱹᱰᱤ ᱠᱚ ᱟᱥᱠᱮᱛᱚᱜᱼᱟ, ᱟᱹᱰᱤ ᱜᱷᱟᱹᱲᱤᱡ ᱠᱚ ᱧᱮᱞᱟ ᱛᱚ, ᱟᱨᱦᱚᱸ ᱚᱱᱠᱟ ᱠᱟᱹᱢᱤ ᱠᱚ ᱢᱮᱱᱟᱜ ᱛᱟᱠᱚᱣᱟ᱾ ᱦᱮᱸ, ᱟᱫᱚ ᱴᱷᱤᱠ ᱜᱮᱭᱟ, ᱢᱟ ᱥᱟᱱᱟᱢ ᱠᱚ ᱡᱚᱦᱟᱨ᱾ ᱦᱮᱸ, ᱟᱨ ᱵᱩᱜᱤ ᱵᱟᱹᱲᱤᱡ ᱠᱚᱢᱮᱱᱴ ᱛᱟᱵᱚᱱ ᱯᱮ᱾ ᱟᱨ ᱟᱯᱮᱭᱟᱜ ᱠᱚᱢᱮᱱᱴ ᱦᱚᱛᱮ ᱛᱮ ᱚᱱᱠᱟ ᱜᱮ ᱞᱟᱦᱟ ᱥᱮᱫ ᱵᱷᱤᱰᱤᱭᱳ ᱵᱮᱱᱟᱣ ᱦᱩᱭᱩᱜᱼᱟ᱾ ᱟᱫᱚ ᱴᱷᱤᱠ ᱜᱮᱭᱟ, ᱢᱟ ᱥᱟᱱᱟᱢ ᱠᱚ ᱟᱨ ᱢᱤᱫ ᱫᱷᱚᱢ ᱡᱚᱦᱟᱨ᱾